ᱡᱚᱦᱟᱨ ᱜᱮ ᱜᱟᱛᱮ ᱠᱚ, ᱟᱹᱞᱤᱧ ᱚᱱᱤᱞ ᱠᱩᱢᱟᱨ ᱴᱩᱰᱩ, ᱟᱹᱞᱤᱧᱟᱜ ᱪᱮᱱᱮᱞ ᱨᱮ ᱟᱯᱮ ᱠᱚ ᱥᱟᱹᱜᱩᱱ ᱫᱟᱨᱟᱢ᱾ ᱟᱥᱟᱭᱮᱫᱟᱹᱧ ᱠᱤ ᱟᱯᱮ ᱱᱚᱣᱟ ᱵᱷᱤᱰᱤᱭᱳ ᱧᱮᱞ ᱠᱟᱛᱮ ᱯᱮ ᱵᱩᱡᱽ ᱫᱟᱲᱮᱭᱟᱜᱼᱟ ᱠᱤ ᱵᱤᱡᱽᱞᱤ ᱵᱤᱞ ᱪᱮᱫ ᱞᱮᱠᱟᱛᱮ ᱟᱯᱱᱟᱨ ᱢᱳᱵᱟᱭᱤᱞ ᱛᱮ ᱚᱱᱞᱟᱭᱤᱱ ᱵᱚᱱ ᱧᱮᱞ ᱫᱟᱲᱮᱭᱟᱜᱼᱟ᱾ ᱵᱤᱡᱽᱞᱤ ᱵᱤᱞ ᱚᱱᱞᱟᱭᱤᱱ ᱧᱮᱞ ᱞᱟᱹᱜᱤᱫ ᱢᱟ ᱛᱚᱵᱮ ᱠᱷᱟᱱ ᱵᱷᱤᱰᱤᱭᱳ ᱞᱟᱦᱟ ᱥᱮᱫ ᱵᱚᱱ ᱢᱳᱵᱟᱭᱤᱞ ᱛᱮᱵᱮᱱ ᱧᱮᱞ ᱫᱟᱲᱮᱭᱟᱜᱼᱟ᱾ ᱚᱱᱟ ᱞᱟᱹᱜᱤᱫ ᱫᱚ ᱟᱵᱮᱱ ᱫᱚ ᱚᱠᱚᱭ ᱦᱚᱲ ᱴᱷᱮᱱ ᱠᱷᱚᱥᱟᱢᱚᱫᱤ ᱨᱮᱭᱟᱜ ᱡᱚᱨᱩᱨᱟᱛ ᱵᱟᱝ, ᱚᱱᱟ ᱫᱚ ᱟᱵᱮᱱ ᱱᱤᱦᱟᱹᱛᱤ ᱟᱯᱱᱟᱨ ᱢᱳᱵᱟᱭᱤᱞ ᱛᱮᱵᱮᱱ ᱧᱮᱞ ᱫᱟᱲᱮᱭᱟᱜᱼᱟ᱾ ᱚᱱᱟ ᱞᱟᱹᱜᱤᱫ ᱥᱚᱵᱥᱮ ᱯᱮᱦᱞᱮ ᱟᱵᱮᱱ ᱠᱨᱳᱢ ᱵᱨᱟᱣᱡᱟᱨ ᱢᱮᱱᱟᱜ ᱛᱟᱵᱮᱱᱟ, ᱚᱱᱟ ᱠᱨᱳᱢ ᱵᱨᱟᱣᱡᱟᱨ ᱨᱮ ᱪᱟᱞᱟᱜ ᱵᱮᱱ᱾ ᱚᱱᱟ ᱠᱨᱳᱢ ᱵᱨᱟᱣᱡᱟᱨ, ᱚᱱᱟ ᱠᱨᱳᱢ ᱵᱨᱟᱣᱡᱟᱨ ᱳᱯᱮᱱ ᱵᱮᱱ᱾ ᱳᱯᱮᱱ ᱠᱮ ᱵᱟᱫ ᱟᱵᱮᱱ ᱥᱟᱨᱪ ᱵᱚᱠᱥ ᱨᱮ ᱪᱟᱞᱟᱜ ᱵᱮᱱ᱾ ᱱᱚᱰᱮ ᱥᱟᱨᱪ ᱵᱚᱠᱥ ᱨᱮ ᱚᱞ ᱵᱮᱱ ᱵᱤᱫᱽᱭᱩᱛ ᱱᱚᱜᱼᱚᱭ ᱚᱞ ᱦᱮᱡ ᱟᱠᱟᱱᱟ ᱵᱤᱫᱽᱭᱩᱛ ᱵᱤᱛᱨᱚᱱ ᱱᱤᱜᱚᱢ ᱞᱤᱢᱤᱴᱮᱰ᱾ ᱱᱚᱣᱟ ᱨᱮ ᱠᱞᱤᱠ ᱵᱮᱱ᱾ ᱡᱮᱭᱥᱮ ᱵᱮᱱ ᱠᱞᱤᱠ ᱠᱟᱛᱮ ᱠᱩᱪ ᱤᱱᱴᱟᱨᱯᱷᱮᱥ ᱠᱷᱩᱞᱟᱹᱜᱼᱟ᱾ ᱛᱚ ᱧᱮᱞᱟᱵᱮᱱ ᱠᱤ ᱵᱚᱦᱩᱛ ᱥᱟ ᱥᱟᱭᱤᱴ ᱞᱟᱲᱟ ᱟᱠᱟᱱᱟ᱾ ᱛᱚ ᱟᱵᱮᱱ ᱫᱚ ᱱᱚᱣᱟ ᱫᱚ ᱫᱷᱤᱨᱮ ᱫᱷᱤᱨᱮ ᱛᱮ ᱪᱮᱛᱟᱱ ᱥᱮᱫ ᱨᱟᱠᱟᱵ ᱵᱮᱱ᱾ ᱪᱮᱛᱟᱱ ᱥᱮᱫ ᱡᱮᱭᱥᱮ ᱵᱮᱱ ᱨᱟᱠᱟᱵ ᱠᱟᱛᱮ ᱧᱮᱞᱟᱵᱮᱱ ᱠᱤ ᱞᱟᱛᱟᱨ ᱨᱮ ᱢᱤᱫᱴᱮᱡ ᱵᱮᱱ ᱧᱟᱢᱟ ᱠᱟᱥᱴᱚᱢᱟᱨ ᱤᱞᱮᱠᱴᱨᱤᱥᱤᱭᱟᱱ ᱵᱤᱞ ᱩᱨᱡᱟ ᱢᱤᱛᱨ ᱮᱯᱞᱤᱠᱮᱥᱚᱱ᱾ ᱯᱟᱹᱦᱤᱞ ᱫᱚ ᱮᱴᱟᱜ ᱞᱮᱠᱟ ᱞᱟᱲᱟᱜ ᱠᱟᱱ ᱛᱟᱦᱮᱱᱟ, ᱟᱵ ᱱᱟᱭᱟ ᱟᱯᱰᱮᱴ ᱦᱮᱡ ᱟᱠᱟᱱᱟ ᱱᱚᱣᱟ ᱠᱨᱳᱢ ᱨᱮ᱾ ᱛᱚ ᱱᱚᱜᱼᱚ ᱱᱚᱝᱠᱟ ᱟᱵ ᱞᱟᱲᱟᱜ ᱠᱟᱱᱟ᱾ ᱡᱟᱦᱟᱸ ᱨᱮ ᱠᱟᱱ ᱜᱮᱭᱟ ᱵᱮᱱ, ᱡᱷᱟᱲᱠᱷᱚᱸᱰ, ᱵᱟᱝᱜᱟᱞ, ᱩᱲᱤᱥᱥᱟ, ᱡᱟᱦᱟᱸ ᱨᱮᱜᱮ᱾ ᱛᱚ ᱠᱟᱥᱴᱚᱢᱟᱨ ᱱᱚᱰᱮ ᱟᱵᱮᱱ ᱠᱞᱤᱠ ᱵᱮᱱ᱾ ᱟᱵᱮᱱ ᱵᱮᱱ ᱧᱮᱞᱟ ᱠᱤ ᱱᱚᱜᱼᱚ ᱱᱚᱝᱠᱟ ᱤᱱᱴᱟᱨᱯᱷᱮᱥ ᱞᱟᱲᱟᱜ ᱠᱟᱱᱟ᱾ ᱱᱚᱜᱼᱚ ᱱᱚᱝᱠᱟ ᱤᱱᱴᱟᱨᱯᱷᱮᱥ ᱞᱟᱲᱟᱱᱟ ᱠᱟᱥᱴᱚᱢᱟᱨ ᱤᱞᱮᱠᱴᱨᱤᱥᱤᱭᱟᱱ ᱵᱤᱞ᱾ ᱵᱤᱞ ᱞᱟᱹᱜᱤᱫ ᱫᱚ ᱥᱚᱵᱥᱮ ᱯᱮᱦᱞᱮ ᱟᱵᱮᱱ ᱫᱚ ᱱᱚᱣᱟ ᱥᱟᱨᱪ ᱵᱚᱠᱥ ᱨᱮ ᱠᱞᱤᱠ ᱵᱮᱱ᱾ ᱟᱨ ᱠᱞᱤᱠ ᱠᱮᱫᱟ ᱵᱮᱱ ᱛᱚ ᱟᱵᱮᱱ ᱡᱩᱫᱤ ᱥᱟᱨᱪ ᱟᱵᱮᱱ ᱛᱚ ᱥᱟᱨᱪ ᱵᱟᱭ ᱪᱮᱫ ᱛᱮ, ᱠᱟᱥᱴᱚᱢᱟᱨ ᱱᱟᱢᱵᱟᱨ ᱥᱮ ᱵᱤᱞ ᱱᱟᱢᱵᱟᱨ᱾ ᱛᱚ ᱟᱹᱞᱤᱧ ᱫᱚ ᱠᱟᱥᱴᱚᱢᱟᱨ ᱱᱟᱢᱵᱟᱨ ᱛᱮ ᱥᱟᱨᱪ ᱫᱟᱞᱤᱧ᱾ ᱡᱩᱫᱤ ᱵᱤᱞ ᱱᱟᱢᱵᱟᱨ ᱢᱮᱱᱟᱜ ᱛᱟᱵᱮᱱᱟ, ᱵᱤᱞ ᱱᱟᱢᱵᱟᱨ ᱛᱮᱦᱚᱸ ᱥᱟᱨᱪ ᱫᱟᱲᱮᱭᱟᱜᱼᱟ᱾ ᱠᱞᱤᱠ ᱠᱮᱫᱟᱞᱤᱧ ᱛᱚ ᱠᱟᱥᱴᱚᱢᱟᱨ ᱱᱟᱢᱵᱟᱨ ᱦᱮᱡ ᱠᱟᱱᱟ᱾ ᱠᱟᱥᱴᱚᱢᱟᱨ ᱱᱟᱢᱵᱟᱨ ᱨᱮ ᱱᱚᱜᱼᱚ ᱱᱚᱰᱮ ᱥᱟᱨᱪ ᱵᱮᱱ ᱥᱚᱵᱥᱮ ᱯᱮᱦᱞᱮ ᱱᱚᱜᱼᱚ ᱱᱚᱣᱟ ᱨᱮ᱾ ᱱᱚᱜᱼᱚ ᱱᱚᱰᱮ ᱢᱮᱱᱫᱟᱭ ᱠᱤ ᱟᱵᱮᱱ ᱫᱚ ᱚᱠᱟᱴᱟᱜ ᱥᱟᱵ ᱰᱤᱵᱷᱤᱡᱚᱱ ᱮ ᱧᱟᱢᱮᱫ ᱛᱟᱵᱮᱱᱟ᱾ ᱡᱮᱭᱥᱮ ᱠᱤ ᱠᱳᱭ ᱵᱷᱤ ᱤᱞᱮᱠᱴᱨᱤᱥᱤᱭᱟᱱ ᱥᱟᱯᱞᱟᱭᱚᱜ ᱠᱟᱱᱟ, ᱛᱚ ᱚᱱᱟᱨᱮ ᱢᱤᱫᱴᱮᱱ ᱥᱟᱵ ᱰᱤᱵᱷᱤᱡᱚᱱ ᱛᱟᱦᱮᱱ ᱠᱟᱱᱟ, ᱚᱱᱟ ᱚᱱᱛᱚᱨᱜᱚᱛ ᱨᱮ ᱯᱩᱨᱟᱹ ᱥᱟᱯᱞᱟᱭ ᱨᱮᱭᱟᱜ ᱠᱚᱱᱴᱨᱳᱞ ᱞᱮᱫᱟᱭ᱾ ᱛᱚ ᱟᱹᱞᱤᱧ ᱫᱚ ᱟᱹᱞᱤᱧᱟᱜ ᱥᱟᱵ ᱰᱤᱵᱷᱤᱡᱚᱱ ᱫᱚ ᱡᱮᱱᱟᱢᱳᱲ ᱦᱩᱭᱩᱜ ᱠᱟᱱᱟ, ᱛᱚ ᱚᱱᱟᱛᱮ ᱟᱹᱞᱤᱧ ᱫᱚ ᱡᱮᱱᱟᱢᱳᱲ ᱞᱤᱧ ᱥᱟᱨᱪ ᱮᱫᱟ᱾ ᱟᱵᱮᱱ ᱫᱚ ᱡᱟᱦᱟᱸ ᱟᱵᱮᱱᱟᱜ ᱥᱟᱵ ᱰᱤᱵᱷᱤᱡᱚᱱ ᱦᱩᱭᱩᱜᱼᱟ, ᱚᱱᱟ ᱵᱮᱱ ᱥᱟᱨᱪ ᱫᱟᱲᱮᱭᱟᱜᱼᱟ᱾ ᱛᱚ ᱱᱚᱜᱼᱚᱭ ᱵᱚᱦᱩᱛ ᱮᱥᱟ ᱥᱟᱵ ᱰᱤᱵᱷᱤᱡᱚᱱ ᱢᱮᱱᱟᱜᱼᱟ, ᱡᱟᱢᱛᱟᱲᱟ ᱢᱮᱱᱟᱜᱼᱟ, ᱞᱮᱠᱤᱱ ᱟᱹᱞᱤᱧᱟᱜ ᱫᱚ ᱵᱳᱠᱟᱨᱳ ᱠᱟᱱ ᱠᱟᱦᱮᱛᱮ ᱟᱹᱞᱤᱧᱟᱜ ᱚᱲᱟᱜ ᱥᱩᱨ ᱨᱮᱫᱚ ᱡᱮᱱᱟᱢᱳᱲ ᱨᱮᱭᱟᱜ ᱥᱟᱵ ᱰᱤᱵᱷᱤᱡᱚᱱ ᱥᱟᱯᱞᱟᱭ ᱦᱤᱡᱩᱜ ᱠᱟᱱᱟ, ᱚᱱᱟᱛᱮ ᱡᱮᱱᱟᱢᱳᱲ ᱞᱤᱧ ᱠᱞᱤᱠ ᱠᱮᱫᱟ᱾ ᱡᱮᱭᱥᱮ ᱵᱮᱱ ᱠᱞᱤᱠ ᱠᱟᱛᱮ ᱩᱥᱠᱮ ᱵᱟᱫ ᱱᱚᱣᱟ ᱴᱷᱮᱡ ᱠᱟᱥᱴᱚᱢᱟᱨ ᱱᱟᱢᱵᱟᱨ, ᱛᱚ ᱤᱱᱯᱩᱴ ᱠᱟᱥᱴᱚᱢᱟᱨ ᱱᱟᱢᱵᱟᱨ, ᱛᱚ ᱤᱱᱯᱩᱴ ᱠᱟᱥᱴᱚᱢᱟᱨ ᱱᱟᱢᱵᱟᱨ ᱞᱤᱧ ᱠᱞᱤᱠᱟ᱾ ᱠᱟᱥᱴᱚᱢᱟᱨ ᱱᱟᱢᱵᱟᱨ ᱢᱤᱫ ᱫᱷᱟᱣ ᱱᱚᱣᱟ ᱥᱟᱵᱢᱤᱴ ᱵᱟᱴᱚᱱ ᱞᱤᱧ ᱥᱟᱵᱢᱤᱴ ᱠᱮᱫᱟ᱾ ᱡᱮᱭᱥᱮ ᱵᱮᱱ ᱥᱟᱵᱢᱤᱴᱟ ᱛᱚ ᱠᱩᱪ ᱴᱟᱭᱤᱢ ᱞᱟᱜᱟᱜ ᱠᱟᱱᱟ, ᱱᱮᱴᱣᱟᱨᱠ ᱥᱯᱤᱰ ᱚᱱᱩᱥᱟᱨᱮ ᱞᱟᱹᱭ ᱫᱟᱲᱮᱭᱟᱜᱼᱟ ᱠᱤ ᱟᱵᱮᱱᱟᱜ ᱪᱮᱫ ᱞᱮᱠᱟ ᱱᱮᱴᱣᱟᱨᱠ ᱢᱮᱱᱟᱜᱼᱟ, ᱚᱱᱟ ᱚᱱᱩᱥᱟᱨ ᱛᱮᱜᱮ ᱞᱟᱲᱟᱜᱼᱟ᱾ ᱱᱚᱜᱼᱚᱭ ᱞᱟᱝ ᱟᱹᱞᱤᱧᱟᱜ ᱵᱤᱡᱽᱞᱤ ᱵᱤᱞ ᱚᱞᱨᱮᱰᱤ ᱱᱚᱜᱼᱚ ᱱᱚᱝᱠᱟ ᱞᱟᱲᱟᱭᱮᱱᱟ᱾ ᱟᱨ ᱡᱟᱦᱟᱸᱭ ᱧᱩᱛᱩᱢ ᱛᱮᱜᱮ ᱛᱟᱦᱮᱱᱟ ᱩᱱᱤᱭᱟᱜ ᱱᱚᱣᱟ ᱧᱩᱛᱩᱢ ᱦᱤᱡᱩᱜᱼᱟ᱾ ᱩᱥᱠᱮ ᱵᱟᱫ ᱧᱮᱞᱟᱵᱮᱱ ᱪᱮᱛᱟᱱ ᱥᱮᱫ ᱥᱠᱨᱚᱞ ᱫᱷᱤᱨᱮ ᱫᱷᱤᱨᱮ ᱨᱟᱠᱟᱵ ᱵᱮᱱ, ᱱᱚᱣᱟ ᱨᱮ ᱯᱩᱨᱟᱹ ᱰᱟᱴᱟ ᱮᱢᱚᱜ ᱠᱟᱱᱟ ᱠᱤ ᱪᱮᱫ ᱪᱮᱫ ᱢᱟᱹᱦᱱᱟᱹ, ᱡᱮᱭᱥᱮ ᱠᱤ ᱱᱚᱣᱟ ᱢᱟᱹᱦᱱᱟᱹ ᱨᱮ ᱵᱤᱡᱽᱞᱤ ᱵᱤᱞ ᱟᱹᱞᱤᱧ ᱵᱟᱹᱞᱤᱧ ᱡᱚᱢᱟ ᱟᱠᱟᱫᱟ, ᱛᱚ ᱱᱚᱣᱟ ᱨᱮ ᱵᱤᱡᱽᱞᱤ ᱵᱤᱞ ᱱᱚᱜᱼᱚ ᱱᱚᱝᱠᱟ ᱩᱫᱩᱜ ᱮᱫᱟᱭ᱾ ᱛᱚ ᱟᱵᱮᱱᱟᱜ ᱦᱚᱸ ᱡᱩᱫᱤ ᱵᱤᱡᱽᱞᱤ ᱵᱤᱞ ᱩᱫᱩᱜ ᱛᱟᱵᱮᱱᱟ, ᱛᱚ ᱞᱟᱥᱴ ᱢᱟᱹᱦᱱᱟᱹ ᱨᱮ ᱱᱚᱜᱼᱚ ᱱᱚᱣᱟ ᱠᱟᱱᱟ, ᱡᱮᱭᱥᱮ ᱠᱤ 10/28, ᱢᱟᱱᱮ 28/10/2021 ᱞᱟᱥᱴ ᱢᱟᱱᱛᱷ ᱮ ᱠᱩᱞ ᱟᱠᱟᱫᱟ, ᱴᱳᱴᱟᱞ ᱱᱚᱜᱼᱚᱭ ᱧᱟᱢ ᱮᱱᱟ᱾ ᱛᱚ ᱱᱚᱣᱟ ᱨᱮ ᱵᱷᱤᱭᱩ ᱱᱚᱰᱮ ᱩᱫᱩᱜ ᱮᱫᱟᱭ ᱱᱚᱜᱼᱚ ᱱᱚᱣᱟ᱾ ᱛᱚ ᱱᱚᱰᱮ ᱠᱷᱚᱱ ᱱᱚᱰᱮ ᱵᱮᱱ ᱠᱞᱤᱠ ᱫᱟᱲᱮᱭᱟᱜᱼᱟ᱾ ᱚᱱᱠᱟ ᱠᱟᱥᱴᱚᱢᱟᱨ ᱵᱤᱞ ᱚᱴᱳᱢᱮᱴᱤᱠ ᱦᱤᱡᱩᱜ ᱠᱟᱱᱟ᱾ ᱧᱮᱞᱟᱵᱮᱱ ᱠᱤ ᱪᱮᱫ ᱞᱮᱠᱟ ᱵᱤᱡᱽᱞᱤ ᱵᱤᱞ ᱨᱮᱭᱟᱜ ᱨᱮᱴᱤᱝ ᱛᱟᱦᱮᱱ ᱠᱟᱱᱟ᱾ ᱱᱚᱣᱟ ᱫᱚ ᱥᱟᱱᱟᱢ ᱟᱯᱱᱟᱨ ᱴᱳᱴᱟᱞ ᱠᱟᱞᱠᱩᱞᱮᱴ ᱠᱟᱛᱮ ᱱᱚᱣᱟ ᱵᱤᱡᱽᱞᱤ ᱵᱤᱞ ᱮ ᱵᱷᱮᱡᱟ ᱮᱫᱟ᱾ ᱱᱚᱣᱟ ᱴᱳᱴᱟᱞ ᱠᱟᱞᱠᱩᱞᱮᱴ ᱡᱮᱭᱥᱮ ᱠᱤ 18/11/2021 ᱛᱚᱠ ᱱᱚᱣᱟ ᱡᱚᱢᱟ ᱨᱮᱭᱟᱜ ᱠᱟᱱᱟ, ᱵᱟᱠᱷᱟᱱ ᱱᱚᱣᱟ ᱨᱮ ᱵᱤᱡᱽᱞᱤ ᱵᱤᱞ ᱟᱨᱚ ᱡᱟᱫᱟᱜᱼᱟ᱾ ᱵᱤᱡᱽᱞᱤ ᱵᱤᱞ ᱡᱟᱫᱟᱜᱼᱟ᱾ ᱩᱥᱠᱮ ᱵᱟᱫ ᱧᱮᱞᱟᱵᱮᱱ ᱠᱤ ᱟᱵᱮᱱ ᱧᱮᱞᱟᱵᱮᱱ ᱠᱤ ᱱᱚᱣᱟ ᱡᱟᱦᱟᱸᱭ ᱰᱟᱣᱩᱱᱞᱳᱰ ᱥᱟᱱᱟᱭᱮᱫ ᱠᱚᱣᱟ, ᱢᱟᱱᱞᱮ ᱠᱤ ᱡᱟᱦᱟᱸᱭ ᱱᱚᱣᱟ ᱵᱤᱡᱽᱞᱤ ᱵᱤᱞ ᱰᱟᱣᱩᱱᱞᱳᱰ ᱥᱟᱱᱟᱭᱮᱫ ᱠᱚᱣᱟ, ᱛᱚ ᱚᱱᱟ ᱞᱟᱹᱜᱤᱫ ᱫᱚ ᱟᱵᱮᱱ ᱚᱱᱟ ᱯᱩᱨᱟᱹ ᱰᱤᱴᱮᱞ ᱮᱢ ᱠᱟᱫᱟᱭ ᱵᱤᱡᱽᱞᱤ ᱵᱤᱞ ᱨᱮ᱾ ᱡᱩᱫᱤ ᱟᱵᱮᱱ ᱵᱤᱡᱽᱞᱤ ᱵᱤᱞ ᱯᱨᱤᱱᱴ ᱥᱟᱱᱟᱭᱮᱫ ᱵᱮᱱᱟ, ᱛᱚ ᱱᱚᱣᱟ ᱚᱱᱟ ᱯᱨᱤᱱᱴ ᱚᱯᱥᱮᱱ ᱨᱮ, ᱱᱚᱰᱮ ᱯᱨᱤᱱᱴ ᱚᱯᱥᱮᱱ ᱨᱮ ᱱᱚᱣᱟ ᱠᱞᱤᱠ ᱵᱮᱱ᱾ ᱡᱮᱭᱥᱮ ᱠᱞᱤᱠ ᱞᱮᱠᱷᱟᱡ ᱜᱮ ᱱᱚᱜᱼᱚ ᱱᱚᱝᱠᱟ ᱚᱯᱥᱮᱱ ᱦᱤᱡᱩᱜ ᱠᱟᱱᱟ᱾ ᱱᱚᱜᱼᱚᱭ ᱞᱟᱝ ᱱᱚᱣᱟ ᱯᱨᱤᱱᱴ ᱨᱮᱭᱟᱜ ᱢᱤᱫᱴᱮᱡ ᱵᱟᱨᱭᱟ ᱯᱮᱡᱽ ᱢᱮᱱᱟᱜᱼᱟ, ᱵᱟᱨᱭᱟ ᱯᱮᱡᱽ ᱨᱮᱭᱟᱜ PDF ᱢᱮᱱᱟᱜᱼᱟ᱾ ᱛᱚ ᱟᱵᱮᱱ PDF ᱱᱚᱜᱼᱚ ᱱᱚᱝᱠᱟ ᱦᱮᱡ ᱟᱠᱟᱱᱟ᱾ ᱛᱚ ᱟᱵᱮᱱ ᱫᱚ ᱱᱚᱣᱟ ᱫᱚ ᱰᱟᱭᱨᱮᱠᱴ ᱱᱚᱜᱼᱚ ᱱᱟ ᱥᱟᱥᱟᱝ ᱧᱮᱞᱚᱜ ᱠᱟᱱᱟ, ᱚᱱᱟ ᱨᱮ ᱠᱞᱤᱠ ᱵᱮᱱ᱾ ᱥᱟᱥᱟᱝ ᱨᱮ ᱡᱮᱭᱥᱮ ᱵᱮᱱ ᱠᱞᱤᱠᱟ, ᱛᱚ ᱟᱵᱮᱱᱟᱜ PDF ᱨᱩᱯ ᱛᱮ ᱚᱴᱳᱢᱮᱴᱤᱠ ᱰᱚᱠᱩᱢᱮᱱᱴ ᱰᱟᱣᱩᱱᱞᱳᱰ ᱮᱱ ᱜᱮ᱾ ᱟᱨ ᱩᱥᱠᱮ ᱵᱟᱫ ᱟᱵᱮᱱ ᱫᱚ ᱱᱚᱣᱟ ᱡᱩᱫᱤ ᱡᱟᱦᱟᱸᱭ ᱯᱮᱢᱮᱱᱴ ᱥᱟᱱᱟᱭᱮ ᱠᱟᱱᱟ, ᱛᱚ ᱱᱚᱜᱼᱚᱭ ᱱᱚᱰᱮ ᱚᱱᱞᱟᱭᱤᱱ ᱯᱮᱢᱮᱱᱴ ᱢᱮᱱᱟᱜᱼᱟ, ᱱᱚᱰᱮ ᱠᱷᱚᱱ ᱯᱮᱢᱮᱱᱴ ᱦᱤᱥᱴᱨᱤ ᱟᱡ ᱞᱟᱲᱟ ᱫᱟᱲᱮᱭᱟᱜᱼᱟ᱾ ᱱᱚᱰᱮ ᱠᱞᱤᱠ ᱞᱮᱠᱷᱟᱡ ᱯᱮᱢᱮᱱᱴ ᱨᱮ ᱚᱯᱥᱮᱱ ᱞᱟᱲᱟᱜᱼᱟ᱾ ᱟᱹᱞᱤᱧ ᱫᱚ ᱵᱟᱹᱞᱤᱧ ᱠᱞᱤᱠ ᱮᱫᱟ, ᱠᱟᱦᱮ ᱠᱤ ᱵᱟᱹᱞᱤᱧ ᱯᱮᱢᱮᱱᱴ ᱮᱫᱟ ᱚᱱᱞᱟᱭᱤᱱ᱾ ᱟᱨ ᱩᱥᱠᱮ ᱵᱟᱫ ᱧᱮᱞᱟᱵᱚᱱ ᱠᱤ ᱡᱟᱦᱟᱸᱭ ᱜᱮ ᱡᱩᱫᱤ ᱯᱮᱢᱮᱱᱴ ᱠᱟᱜᱼᱟ, ᱡᱟᱦᱟᱸ ᱢᱳᱵᱟᱭᱤᱞ ᱱᱚᱢᱵᱚᱨ ᱱᱚᱰᱮ ᱛᱟᱦᱮᱱ ᱛᱟᱭᱟ, ᱟᱯᱱᱟᱨ ᱢᱳᱵᱟᱭᱤᱞ ᱱᱚᱢᱵᱚᱨ, ᱛᱚ ᱚᱱᱟ ᱢᱳᱵᱟᱭᱤᱞ ᱱᱚᱢᱵᱚᱨ ᱥᱳᱜ ᱛᱟᱭᱟ᱾ ᱱᱚᱰᱮ ᱡᱮᱭᱥᱮ ᱥᱟᱵ ᱰᱤᱵᱷᱤᱡᱚᱱ ᱱᱚᱢᱵᱚᱨ ᱡᱟᱱᱟᱢ ᱠᱟᱱ ᱛᱟᱹᱞᱤᱧᱟ, ᱚᱱᱠᱟᱜᱮ ᱟᱵᱮᱱᱟᱜ ᱡᱩᱫᱤ ᱛᱟᱦᱮᱱᱟ, ᱛᱚ ᱚᱱᱠᱟᱜᱮ ᱟᱵᱮᱱ ᱵᱮᱱ ᱤᱭᱟᱹ ᱫᱟᱲᱮᱭᱟᱜᱼᱟ᱾ ᱟᱯᱮᱱᱟᱜ ᱧᱮᱞᱚᱜ ᱛᱟᱵᱮᱱᱟ ᱯᱩᱨᱟᱹ ᱰᱤᱴᱮᱞ᱾ ᱱᱚᱣᱟ ᱫᱚ ᱯᱩᱨᱟᱹ ᱢᱟᱹᱦᱱᱟᱹ ᱨᱮᱭᱟᱜ ᱰᱤᱴᱮᱞ ᱩᱫᱩᱜ ᱮᱫᱟᱭ, ᱪᱮᱫ ᱪᱮᱫ ᱢᱟᱹᱦᱱᱟᱹ ᱨᱮ ᱡᱚᱢᱟ ᱦᱩᱭ ᱠᱟᱱᱟ, ᱛᱤᱱᱟᱹᱜ ᱫᱤᱱ ᱠᱷᱚᱱ ᱪᱟᱹᱞᱩ ᱟᱠᱟᱱ ᱛᱟᱵᱮᱱᱟ᱾ ᱛᱚ ᱚᱱᱟ ᱫᱚ ᱯᱩᱨᱟᱹ ᱵᱤᱡᱽᱞᱤ ᱵᱤᱞ ᱵᱮᱱ ᱧᱮᱞᱟ᱾ ᱩᱥᱠᱮ ᱵᱟᱫ ᱱᱚᱰᱮ ᱫᱚ ᱚᱞᱨᱮᱰᱤ ᱰᱟᱣᱩᱱᱞᱳᱰ ᱦᱩᱭ ᱪᱩᱠᱟᱹᱣ ᱮᱱᱟ᱾ ᱛᱚ ᱟᱵᱮᱱ ᱱᱚᱣᱟ ᱞᱚᱜ ᱟᱣᱩᱴ ᱨᱮ ᱞᱚᱜ ᱟᱣᱩᱴᱚᱜ ᱵᱮᱱ, ᱱᱚᱣᱟ ᱴᱷᱮᱱ ᱞᱚᱜ ᱟᱣᱩᱴ ᱮᱱᱟ ᱵᱮᱱ᱾ ᱩᱥᱠᱮ ᱵᱟᱫ ᱵᱮᱱ ᱧᱮᱞᱟ ᱠᱤ ᱟᱵᱮᱱᱟᱜ ᱡᱚᱛᱚᱱᱟᱜ ᱰᱟᱣᱩᱱᱞᱳᱰ ᱟᱠᱟᱱᱟ, ᱛᱚ ᱚᱱᱟ ᱫᱚ ᱚᱠᱟᱨᱮ ᱪᱟᱞᱟᱣ ᱟᱠᱟᱱᱟ? ᱡᱟᱦᱟᱸ PDF ᱞᱤᱧ ᱰᱟᱣᱩᱱᱞᱳᱰ ᱞᱮᱫᱟ ᱱᱚᱣᱟ ᱵᱤᱡᱽᱞᱤ ᱵᱟᱨᱮᱛᱮ, ᱱᱚᱜᱼᱚᱭ ᱞᱟᱝ ᱟᱹᱞᱤᱧ ᱱᱚᱰᱮ ᱦᱮᱡ ᱟᱠᱟᱱᱟ, ᱩᱨᱡᱟ ᱢᱤᱛᱨ, ᱱᱚᱜᱼᱚᱭ ᱞᱟᱝ ᱱᱚᱣᱟ ᱨᱮᱞᱤᱧ ᱴᱩᱰᱟᱹᱜ ᱮᱫᱟ᱾ ᱟᱨ ᱴᱩᱰᱟᱹᱜ ᱠᱷᱟᱡ ᱜᱮᱵᱮᱱ ᱧᱮᱞ ᱧᱟᱢ ᱮᱫᱟ ᱠᱤ ᱱᱚᱜᱼᱚ ᱱᱚᱝᱠᱟ ᱵᱤᱡᱽᱞᱤ ᱵᱤᱞ ᱨᱮᱭᱟᱜ ᱦᱮᱡ ᱟᱠᱟᱱᱟ ᱯᱩᱨᱟᱹ ᱰᱤᱴᱮᱞ᱾ ᱟᱵᱮᱱ ᱵᱮᱱ ᱧᱮᱞ ᱫᱟᱲᱮᱭᱟᱜ ᱠᱟᱱᱟ ᱱᱚᱜᱼᱚᱭ ᱱᱚᱣᱟ ᱫᱚ ᱥᱮᱢ ᱴᱩ ᱥᱮᱢ ᱟᱵᱮᱱᱟᱜ ᱵᱤᱡᱽᱞᱤ ᱵᱤᱞ ᱠᱟᱱ ᱛᱟᱵᱮᱱᱟ᱾ ᱡᱩᱫᱤ ᱡᱟᱦᱟᱸᱭ ᱵᱮᱱ ᱮᱢ ᱫᱟᱲᱮᱭᱟᱠᱚᱣᱟ, ᱡᱟᱦᱟᱸᱭ ᱪᱟᱦᱮ ᱵᱤᱡᱽᱞᱤ ᱵᱤᱞ ᱵᱟᱭ ᱵᱟᱲᱟᱭᱟ, ᱩᱱᱤᱭᱟᱜ ᱯᱩᱨᱟᱹ ᱰᱤᱴᱮᱞ ᱢᱮᱱᱟᱜ ᱛᱟᱭᱟ ᱱᱚᱜᱼᱚᱭ ᱞᱟᱝ, ᱟᱵᱮᱱ ᱛᱚ ᱚᱱᱠᱟ ᱜᱮᱵᱮᱱ ᱩᱰᱩᱝ ᱫᱟᱲᱮᱭᱟᱜᱼᱟ PDF ᱨᱩᱯ ᱛᱮ᱾ ᱩᱥᱠᱮ ᱵᱟᱫ ᱡᱩᱫᱤ ᱡᱟᱦᱟᱸᱭ ᱠᱚ ᱡᱩᱫᱤ ᱵᱤᱡᱽᱞᱤ ᱵᱤᱞ ᱛᱮ ᱵᱟᱯᱮ ᱵᱩᱡᱽ ᱫᱟᱲᱮᱭᱟᱜ ᱠᱟᱱᱟ ᱪᱮ ᱪᱮᱫ ᱞᱮᱠᱟᱛᱮ ᱥᱟᱨᱪ ᱵᱟᱯ, ᱟᱹᱞᱤᱧ ᱟᱯᱱᱟᱨ ᱰᱤᱥᱠᱨᱤᱯᱥᱚᱱ ᱵᱚᱠᱥ ᱨᱮ ᱟᱹᱞᱤᱧ ᱱᱚᱣᱟ ᱨᱮᱭᱟᱜ ᱞᱤᱝᱠ ᱞᱤᱧ ᱮᱢᱟ, ᱚᱸᱰᱮ ᱠᱷᱚᱱ ᱰᱟᱭᱨᱮᱠᱴ ᱟᱵᱮᱱ ᱠᱚᱱᱡᱩᱢᱟᱨ ᱱᱚᱢᱵᱚᱨ ᱟᱨ ᱟᱯᱱᱟᱨ ᱥᱟᱵ ᱰᱤᱵᱷᱤᱡᱚᱱ ᱱᱚᱢᱵᱚᱨ ᱰᱟᱞᱟᱣ ᱠᱟᱛᱮ ᱟᱵᱮᱱ ᱰᱟᱭᱨᱮᱠᱴ ᱟᱯᱱᱟᱨ ᱡᱚᱛᱚᱱᱟ ᱵᱤᱡᱽᱞᱤ ᱵᱤᱞ ᱯᱩᱨᱟᱹ ᱰᱤᱴᱮᱞ ᱵᱮᱱ ᱧᱮᱞ ᱫᱟᱲᱮᱭᱟᱜᱼᱟ᱾ ᱛᱚ ᱚᱱᱟ ᱞᱟᱹᱜᱤᱫ ᱟᱜᱟᱨ ᱡᱟᱦᱟᱸᱭ ᱵᱟᱯᱮ ᱵᱩᱡᱽ ᱫᱟᱲᱮᱭᱟᱜ ᱠᱟᱱᱟ, ᱛᱚ ᱟᱹᱞᱤᱧᱟᱜ ᱠᱚᱢᱮᱱᱴ ᱵᱚᱠᱥ ᱨᱮ ᱠᱚᱢᱮᱱᱴ ᱠᱟᱛᱮ ᱠᱩᱞᱤ ᱞᱤᱧ ᱯᱮ, ᱚᱱᱟ ᱨᱮᱭᱟᱜ ᱨᱤᱯᱞᱟᱭ ᱡᱟᱹᱨᱩᱲ ᱞᱤᱧ ᱮᱢᱟ᱾ ᱢᱟ ᱛᱚᱵᱮ ᱠᱷᱟᱱ᱾